एक काला कानून अगर लगेगा तो हम दुनिया में आग लगा देंगे। ᱪᱮᱫᱟᱜ ᱟᱵᱚ ᱡᱚᱛᱚ ᱵᱚᱱ ᱵᱟᱲᱟᱭ ᱜᱮᱭᱟ ᱡᱮ ᱱᱚᱣᱟ ᱠᱟᱞᱟ ᱠᱟᱹᱱᱩᱱ ᱢᱮᱱᱟ ᱟᱵᱚ ᱠᱚ ᱞᱟᱹᱜᱤᱫ ᱫᱚ मौत का फंदा है᱾ ᱛᱚ ᱚᱱᱟ ᱠᱷᱟᱹᱛᱤᱨ ᱛᱮ ᱟᱵᱚ ᱱᱚᱣᱟ ᱮᱱᱤ ᱦᱟᱣ ᱯᱨᱚᱴᱮᱥᱴ ᱦᱩᱭᱩᱜ ᱜᱮ ᱛᱟᱵᱚᱱᱟ, ᱟᱨ ᱵᱟᱝᱠᱷᱟᱱ ᱦᱤᱱᱫᱩ ᱨᱟᱥᱴᱨᱚ ᱵᱮᱱᱟᱣ ᱞᱟᱹᱜᱤᱫ ᱵᱟᱲᱦᱟᱣᱟ ᱠᱚ ᱧᱟᱢᱟ᱾ ᱱᱤᱭᱟᱹ ᱢᱩᱦᱩᱨᱛᱮ ᱡᱷᱚᱛᱚ ᱠᱷᱚᱱ ᱥᱮᱬᱟ ᱥᱮ ᱢᱟᱨᱟᱝ ᱠᱷᱚᱵᱚᱨ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ UCC᱾ ᱟᱨ ᱱᱚᱣᱟ UCC ᱵᱤᱨᱩᱫᱽ ᱨᱮ ᱥᱟᱨᱟ ᱵᱷᱟᱨᱚᱛ ᱵᱮᱥᱤ ᱥᱟᱱᱛᱟᱲ ᱠᱚ ᱜᱟᱨᱡᱟ ᱨᱟᱠᱟᱵ ᱟᱠᱟᱱᱟ ᱥᱮᱠᱚ ᱵᱤᱨᱳᱫᱷᱮᱜᱼᱟ᱾ ᱛᱚ ᱚᱱᱠᱟ ᱞᱮᱠᱟᱛᱮ ᱱᱤᱛᱚᱜ ᱤᱧ ᱥᱮᱴᱮᱨ ᱟᱠᱟᱱᱟ ᱱᱚᱫᱤᱭᱟ ᱰᱤᱥᱴᱨᱤᱠᱴ ᱨᱮᱱᱟᱜ ᱠᱚᱞᱭᱟᱱᱤ ᱵᱤᱨ ᱥᱤᱫᱩ ᱠᱟᱹᱱᱦᱩ ᱱᱚᱜᱚᱨ ᱟᱹᱛᱩ ᱨᱮ᱾ ᱟᱨ ᱱᱚᱰᱮ ᱦᱚᱸ ᱛᱮᱦᱮᱧ ᱧᱮᱞᱚᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱯᱟᱦᱴᱟ ᱠᱷᱚᱱ ᱦᱚᱸ ᱠᱤᱱᱛᱩ ᱡᱟᱸᱜᱮ ᱫᱟᱨᱟᱢ ᱥᱮ ᱵᱤᱨᱳᱫᱷ ᱞᱮᱠᱟ ᱠᱟᱹᱢᱤ ᱦᱚᱨᱟ ᱠᱚ ᱥᱟᱯᱲᱟᱣ ᱟᱠᱟᱫᱼᱟ᱾ ᱱᱚᱣᱟ ᱤᱫᱤ ᱠᱟᱛᱮ ᱟᱵᱚ ᱵᱚᱱ ᱜᱟᱞᱚᱪ ᱡᱚᱝᱟ ᱥᱮ ᱨᱚᱯᱚᱲ ᱵᱟᱲᱟᱭ ᱡᱚᱝᱟ ᱡᱮ ᱵᱷᱟᱨᱚᱛ ᱡᱟᱠᱟᱛ ᱟᱹᱫᱤᱵᱟᱹᱥᱤ ᱯᱟᱨᱜᱟᱱᱟ ᱢᱚᱦᱚᱞ ᱱᱚᱫᱤᱭᱟ ᱡᱮᱞᱟ ᱯᱟᱦᱴᱟ ᱠᱷᱚᱱ ᱪᱮᱫ ᱞᱮᱠᱟ ᱠᱟᱹᱢᱤ ᱦᱚᱨᱟᱭ ᱦᱟᱛᱟᱣᱮᱫᱼᱟ ᱥᱮ ᱪᱮᱫ ᱞᱮᱠᱟᱭ ᱥᱟᱯᱲᱟᱣ ᱟᱠᱟᱫᱼᱟ, ᱱᱚᱣᱟ ᱤᱫᱤ ᱠᱟᱛᱮ ᱜᱮ ᱵᱟᱨ ᱯᱮ ᱠᱟᱛᱷᱟ ᱵᱚᱱ ᱜᱟᱞᱚᱪ ᱡᱚᱝᱟ᱾ ᱛᱚ ᱱᱤᱭᱟᱹ ᱢᱩᱦᱩᱨᱛᱮ ᱱᱤᱛᱚᱜ ᱥᱮᱴᱮᱨ ᱢᱮᱱᱟᱜ ᱠᱤᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱨᱤᱱᱤᱡ ᱯᱟᱨᱜᱟᱱᱟ ᱵᱟᱵᱟ ᱢᱟᱱᱚᱛᱟᱱ ᱵᱤᱥᱣᱚᱱᱟᱛᱷ ᱦᱮᱢᱵᱨᱚᱢ ᱜᱚᱢᱠᱮ ᱛᱟᱹᱠᱤᱱ᱾ ᱜᱚᱢᱠᱮ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱡᱚᱦᱟᱨ ᱜᱮ, ᱡᱚᱦᱟᱨ᱾ ᱛᱚ ᱜᱚᱢᱠᱮ, ᱱᱤᱛᱚᱜ ᱧᱮᱞᱚᱜ ᱠᱟᱱᱟ ᱡᱮᱵᱷᱟᱵᱮ UCC ᱵᱤᱨᱩᱫᱽ ᱨᱮ ᱟᱹᱰᱤ ᱟᱭᱢᱟ ᱯᱚᱱᱚᱛ ᱨᱮ ᱥᱮ ᱦᱚᱱᱚᱛ ᱨᱮ ᱧᱮᱞᱚᱜ ᱠᱟᱱᱟ ᱵᱤᱨᱳᱫᱷᱤᱜᱼᱟ ᱠᱚ ᱥᱮ ᱡᱟᱸᱜᱮ ᱫᱟᱨᱟᱢᱮᱜᱼᱟ ᱠᱚ, ᱱᱚᱣᱟ ᱤᱫᱤ ᱠᱟᱛᱮ ᱟᱯᱮᱭᱟᱜ ᱢᱮᱱᱫᱚ ᱱᱚᱫᱤᱭᱟ ᱡᱮᱞᱟ ᱯᱟᱨᱜᱟᱱᱟ ᱯᱟᱦᱴᱟ ᱠᱷᱚᱱ ᱪᱮᱫ ᱞᱮᱠᱟ ᱠᱟᱹᱢᱤ ᱦᱚᱨᱟ ᱯᱮ ᱥᱟᱡ ᱥᱟᱯᱲᱟᱣᱮᱫ ᱛᱟᱵᱚᱱᱟ? ᱦᱮᱸ, ᱥᱟᱡ ᱥᱟᱯᱲᱟᱣ ᱫᱚ ᱦᱩᱭ ᱟᱠᱟᱱᱟ᱾ ᱟᱫᱚ ᱯᱩᱭᱞᱩ ᱨᱮ ᱵᱟᱰᱟᱭ ᱦᱩᱭᱩᱜᱼᱟ ᱡᱮ UCC ᱫᱚ ᱪᱮᱫ ᱠᱟᱱᱟ᱾ UCC ᱫᱚ ᱡᱟᱦᱟᱸ ᱠᱚ ᱞᱟᱹᱭᱮᱜᱼᱟ ᱤᱭᱩᱱᱤᱯᱷᱚᱨᱢ ᱥᱤᱵᱤᱞ ᱠᱳᱰ, ᱢᱮᱱ ᱫᱚ ᱦᱩᱭᱩᱜ ᱠᱟᱱᱟ ᱚᱵᱷᱤᱱᱱᱚ ᱫᱮᱣᱟᱱᱤ ᱵᱤᱫᱷᱤ᱾ ᱚᱵᱷᱤᱱᱱᱚ ᱫᱮᱣᱟᱱᱤ ᱵᱤᱫᱷᱤ ᱪᱮᱫ ᱠᱟᱱᱟ? ᱱᱩᱭ ᱱᱤᱛᱚᱜ ᱡᱟᱦᱟᱸᱭ ᱥᱮᱱᱴᱨᱟᱞ ᱨᱮ ᱥᱚᱨᱠᱟᱨ ᱢᱮᱱᱟᱭᱟ, ᱩᱱᱤ ᱠᱷᱚᱡᱽ ᱠᱟᱱᱟᱭ ᱢᱤᱫ ᱫᱤᱥᱚᱢ ᱢᱤᱫ ᱟᱹᱱ ᱟᱹᱨᱤ, ᱮᱠ ᱫᱮᱥ ᱮᱠ ᱟᱭᱤᱱ, ᱱᱚᱣᱟᱭ ᱠᱷᱚᱡᱽ ᱠᱟᱱᱟ᱾ ᱢᱮᱱᱠᱷᱟᱱ ᱱᱚᱣᱟ ᱫᱚ ᱠᱷᱚᱡᱽ ᱠᱟᱱᱟᱭ ᱞᱮᱠᱷᱟᱱ ᱚᱱᱟ ᱫᱚ ᱦᱩᱭᱩᱜᱼᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱨ ᱱᱚᱣᱟ UCC ᱨᱮᱱᱟᱜ ᱱᱟᱜᱟᱢ ᱡᱩᱫᱤ ᱵᱚᱱ ᱧᱮᱞᱟ, ᱛᱟᱦᱚᱞᱮ UCC ᱫᱚ ᱟᱵᱚ ᱥᱚᱝᱵᱤᱫᱷᱟᱱ ᱡᱟᱦᱟᱸ ᱢᱮᱱᱟᱜ ᱛᱟᱵᱚᱱᱟ, ᱡᱟᱦᱟᱸ ᱛᱟᱞᱟᱛᱮ ᱟᱵᱚ ᱵᱷᱟᱨᱚᱛ ᱫᱤᱥᱚᱢ ᱨᱮᱱᱟᱜ ᱟᱹᱱ ᱟᱹᱨᱤ ᱪᱟᱪᱞᱟᱜ ᱠᱟᱱᱟ ᱥᱮ ᱵᱷᱟᱨᱚᱛ ᱫᱤᱥᱚᱢ ᱱᱩᱱ ᱢᱟᱨᱟᱝ ᱫᱤᱥᱚᱢ ᱪᱟᱪᱞᱟᱜ ᱠᱟᱱᱟ, ᱚᱱᱟ ᱨᱮᱱᱟᱜ 44 ᱟᱨᱴᱤᱠᱮᱞ, ᱢᱮᱱᱫᱚ ᱚᱱᱩᱪᱪᱷᱮᱫ 44 ᱱᱚᱢᱵᱚᱨ ᱟᱨᱴᱤᱠᱮᱞ ᱨᱮᱦᱚᱸ ᱱᱚᱣᱟ ᱠᱟᱛᱷᱟ ᱫᱚ ᱚᱞ ᱢᱮᱱᱟᱜᱼᱟ᱾ ᱡᱩᱫᱤ ᱢᱚᱱᱮ ᱠᱷᱟᱱᱮ ᱨᱟᱥᱴᱨᱚ ᱱᱚᱣᱟ ᱠᱤᱱᱛᱩᱭ ᱞᱟᱹᱜᱩ ᱫᱟᱲᱮᱭᱟᱜᱼᱟ, ᱢᱮᱱᱠᱷᱟᱱ ᱩᱱᱟᱹᱜ ᱥᱚᱦᱚᱡᱽ ᱫᱚ ᱵᱟᱝ ᱠᱟᱱᱟ᱾ ᱡᱮᱦᱮᱛᱩ ᱵᱚᱱ ᱵᱟᱰᱟᱭ ᱜᱮᱭᱟ ᱟᱵᱚ ᱵᱷᱟᱨᱚᱛ ᱫᱤᱥᱚᱢ ᱫᱚ ᱱᱟᱱᱟ ᱡᱟᱹᱛᱤ ᱨᱤᱱ ᱦᱚᱲ ᱢᱮᱱᱟᱜ ᱠᱚᱣᱟ, ᱟᱭᱢᱟ ᱵᱷᱟᱥᱟᱵᱷᱟᱥᱤ ᱦᱚᱲ ᱢᱮᱱᱟᱜ ᱠᱚᱣᱟ, ᱥᱟᱶᱛᱮ ᱩᱱᱠᱩᱣᱟᱜ ᱟᱭᱢᱟ ᱞᱟᱭᱼᱞᱟᱠᱪᱟᱨ ᱟᱹᱨᱤᱪᱟᱹᱞᱤ ᱠᱚ ᱢᱮᱱᱟᱜᱼᱟ᱾ ᱟᱫᱚ ᱱᱚᱣᱟ ᱵᱤᱨᱩᱫᱽ ᱨᱮ ᱱᱤᱛᱚᱜ ᱧᱮᱞᱚᱜ ᱠᱟᱱᱟ ᱡᱮ ᱵᱷᱟᱨᱚᱛ ᱫᱤᱥᱚᱢ ᱨᱤᱱ ᱜᱚᱴᱟ ᱯᱟᱠᱟᱲ ᱠᱷᱚᱱ ᱜᱮ ᱢᱤᱫᱴᱤᱡ ᱜᱟᱨᱡᱟᱣ ᱥᱮ ᱵᱤᱨᱳᱫᱷ ᱫᱚ ᱮᱛᱚᱦᱚᱵ ᱟᱠᱟᱱᱟ᱾ ᱛᱚ ᱚᱱᱟ ᱞᱮᱠᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱯᱟᱦᱴᱟ ᱠᱷᱚᱱ ᱦᱚᱸ ᱚᱱᱟ ᱜᱟᱨᱡᱟᱣ ᱥᱮ ᱚᱱᱟ ᱵᱤᱨᱳᱫᱷ ᱛᱚᱸᱜᱮ ᱤᱫᱤᱜᱼᱟ᱾ ᱚᱱᱟ ᱞᱮᱠᱟᱜᱮ ᱫᱟᱨᱟᱭ ᱠᱟᱱ 27 ᱛᱟᱹᱨᱤᱠᱷ ᱦᱤᱞᱳᱜ ᱠᱟᱹᱢᱤ ᱦᱚᱨᱟ ᱥᱟᱯᱲᱟᱣ ᱟᱠᱟᱱᱟ ᱠᱚᱞᱭᱟᱱᱤ SDO ᱨᱮ ᱢᱟᱥ ᱰᱮᱯᱩᱴᱮᱥᱚᱱ ᱞᱮᱠᱟᱛᱮ᱾ ᱛᱚ ᱱᱚᱜᱼᱚᱭ ᱧᱮᱞ ᱧᱟᱢᱚᱜ ᱠᱟᱱᱟ ᱱᱤᱛᱚᱜ ᱡᱮ ᱚᱱᱟ ᱜᱟᱹᱰᱤ ᱨᱮ ᱯᱷᱮᱥᱴᱚᱱ ᱯᱮ ᱤᱭᱟᱹ ᱞᱟᱜᱟᱣ ᱠᱟᱜᱼᱟ, ᱟᱨ ᱢᱟᱭᱤᱠ ᱦᱚᱸ ᱢᱮᱱᱟᱜᱼᱟ᱾ ᱛᱚ ᱪᱮᱫ ᱞᱮᱠᱟᱱᱟᱜ ᱛᱮᱦᱮᱧᱟᱜ ᱠᱟᱹᱢᱤ ᱦᱚᱨᱟ ᱪᱮᱫ ᱞᱮᱠᱟ ᱥᱟᱯᱲᱟᱣ ᱫᱚ ᱦᱩᱭ ᱠᱟᱱᱟ? ᱦᱮᱸ, ᱛᱮᱦᱮᱧᱟᱜ ᱠᱟᱹᱢᱤ ᱦᱚᱨᱟ ᱫᱚ ᱱᱚᱣᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱯᱟᱦᱴᱟ ᱠᱷᱚᱱ ᱱᱚᱣᱟ ᱥᱩᱨ ᱥᱩᱯᱩᱨ ᱢᱮᱱᱫᱚ ᱠᱚᱞᱭᱟᱱᱤ SDO ᱮᱞᱟᱠᱟ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱥᱟᱱᱛᱟᱲ ᱟᱹᱛᱩ ᱢᱮᱱᱟᱜᱼᱟ, ᱚᱱᱟ ᱠᱚᱨᱮ ᱟᱞᱮ ᱛᱮᱦᱮᱧ ᱢᱟᱭᱠᱤᱝ ᱯᱨᱚᱪᱟᱨ ᱛᱟᱞᱟᱛᱮ ᱱᱚᱣᱟ ᱨᱮᱱᱟᱜ ᱪᱮᱫ ᱠᱟᱱᱟ, UCC ᱪᱮᱫ ᱠᱟᱱᱟ, ᱱᱚᱣᱟ ᱵᱟᱲᱟᱭ ᱥᱟᱶᱛᱮ ᱫᱟᱨᱟᱭ ᱠᱟᱱ 27 ᱛᱟᱹᱨᱤᱠᱷ ᱡᱟᱦᱟᱸ ᱫᱚ ᱱᱚᱰᱮ ᱠᱚᱞᱭᱟᱱᱤ SDO ᱴᱷᱮᱱ ᱢᱟᱥ ᱰᱮᱯᱩᱴᱮᱥᱚᱱ ᱥᱟᱯᱲᱟᱣ ᱟᱠᱟᱱᱟ, ᱚᱱᱟ ᱨᱮᱱᱟᱜ ᱯᱨᱚᱪᱟᱨ ᱯᱨᱚᱥᱟᱨ ᱠᱟᱛᱮᱫ ᱜᱮ ᱛᱮᱦᱮᱧᱟᱜ ᱠᱟᱹᱢᱤ ᱦᱚᱨᱟ ᱫᱚ ᱟᱞᱮ ᱞᱮ ᱮᱛᱚᱦᱚᱵᱮᱜᱼᱟ᱾ ᱱᱤᱛᱚᱜ ᱵᱚᱱ ᱨᱚᱯᱚᱲ ᱧᱚᱜᱚᱜᱼᱟ ᱱᱚᱣᱟ ᱱᱚᱫᱤᱭᱟ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱪᱟᱸᱜᱟ ᱯᱟᱦᱴᱟ ᱠᱷᱚᱱ ᱡᱟᱦᱟᱸ ᱜᱚᱰᱮᱛ ᱵᱟᱵᱟ ᱢᱮᱱᱟᱭᱟ ᱢᱟᱱᱚᱛᱟᱱ ᱨᱟᱡᱮᱱᱫᱨᱚ ᱢᱩᱨᱢᱩ ᱜᱚᱢᱠᱮ ᱛᱟᱹᱠᱤᱱ ᱥᱟᱞᱟᱜ᱾ ᱛᱚ ᱜᱚᱢᱠᱮ, ᱟᱞᱮᱭᱟᱜ ᱮᱥᱤᱭᱟᱱ ᱴᱨᱟᱭᱤᱵᱽ ᱱᱤᱭᱩᱡᱽ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ᱾ ᱡᱚᱦᱟᱨ, ᱡᱚᱦᱟᱨ, ᱡᱚᱦᱟᱨ᱾ ᱛᱚ ᱯᱨᱚᱛᱷᱚᱢ ᱨᱤᱧ ᱠᱩᱞᱤ ᱵᱤᱱᱟ ᱜᱚᱢᱠᱮ, ᱡᱮ ᱱᱚᱜᱼᱚᱭ UCC ᱵᱤᱨᱩᱫᱽ ᱨᱮ, ᱢᱮᱱᱫᱚ ᱤᱭᱩᱱᱤᱯᱷᱚᱨᱢ ᱥᱤᱵᱤᱞ ᱠᱳᱰ ᱤᱫᱤ ᱠᱟᱛᱮ ᱱᱤᱭᱟᱹ ᱥᱮᱸᱜᱮᱞ ᱡᱩᱞ ᱟᱠᱟᱱᱟ ᱟᱵᱚ ᱥᱟᱱᱛᱟᱲ ᱜᱟᱫᱟᱠ ᱨᱮ, ᱟᱨ ᱡᱩᱫᱤ ᱵᱤᱨᱳᱫᱷ ᱧᱮᱞᱚᱜ ᱠᱟᱱᱟ ᱥᱟᱱᱛᱟᱲ ᱜᱟᱫᱟᱠ ᱯᱟᱦᱴᱟ ᱠᱷᱚᱱ, ᱢᱮᱱᱠᱷᱟᱱ ᱱᱚᱣᱟ ᱡᱩᱫᱤ UCC ᱡᱩᱫᱤ ᱞᱟᱹᱜᱩᱜ ᱠᱷᱟᱱ ᱵᱷᱟᱨᱚᱛ ᱥᱚᱝᱵᱤᱫᱷᱟᱱ ᱨᱮ, ᱛᱚ ᱟᱵᱚ ᱥᱟᱱᱛᱟᱲ ᱜᱟᱫᱟᱠ ᱪᱮᱫ ᱞᱮᱠᱟᱱᱟᱜ ᱮᱴᱠᱮᱴᱚᱬᱮ ᱯᱟᱲᱟᱣ ᱫᱟᱲᱮᱭᱟᱜᱼᱟ ᱥᱮ ᱧᱩᱨ ᱫᱟᱲᱮᱭᱟᱜᱼᱟ? ᱡᱩᱫᱤ ᱱᱚᱣᱟ ᱵᱷᱟᱨᱚᱛ ᱫᱤᱥᱚᱢ ᱨᱮ ᱤᱭᱩᱱᱤᱯᱷᱚᱨᱢ ᱥᱤᱵᱤᱞ ᱠᱳᱰ, ᱢᱮᱱᱮᱫ UCC, ᱡᱟᱦᱟᱸ ᱢᱤᱫ ᱠᱟᱛᱷᱟ ᱛᱮ ᱟᱵᱚ ᱵᱚᱱ ᱵᱟᱲᱟᱭᱟ ᱠᱟᱞᱟ ᱠᱟᱹᱱᱩᱱ, ᱱᱚᱣᱟ ᱞᱟᱹᱜᱩ ᱞᱮᱱᱠᱷᱟᱱ ᱟᱵᱚ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱝ ᱟᱹᱫᱤᱵᱟᱹᱥᱤ ᱢᱮᱱᱟᱜ ᱵᱚᱱᱟ, ᱡᱚᱛᱚ ᱠᱷᱚᱱ ᱟᱵᱚ ᱵᱚᱱ ᱦᱟᱨᱠᱮᱛᱚᱜᱼᱟ ᱥᱮ ᱡᱚᱛᱚ ᱠᱷᱚᱱ ᱟᱵᱚ ᱵᱚᱱ ᱮᱯᱷᱮᱠᱴᱚᱜᱼᱟ᱾ ᱟᱨ ᱱᱚᱣᱟ ᱠᱷᱟᱹᱛᱤᱨ ᱛᱮ ᱡᱮ ᱛᱮᱦᱮᱧ ᱮᱴᱟᱜ ᱡᱟᱹᱛᱤ ᱨᱤᱱ ᱦᱚᱲ ᱠᱚᱣᱟᱜ ᱫᱚ ᱯᱟᱨᱥᱳᱱᱟᱞ ᱞᱚ ᱢᱮᱱᱟᱜᱼᱟ, ᱟᱵᱚᱣᱟᱜ ᱫᱚ ᱯᱟᱨᱥᱳᱱᱟᱞ ᱞᱚ ᱢᱮᱱᱟᱜ ᱨᱮᱦᱚᱸ ᱱᱤᱛ ᱫᱷᱟᱹᱵᱤᱡ ᱛᱮ ᱥᱟᱝᱵᱤᱫᱷᱟᱱᱤᱠ ᱵᱟᱝ ᱥᱤᱠᱨᱤᱛᱤ ᱧᱟᱢ ᱟᱠᱟᱱᱟ ᱥᱮ ᱵᱟᱝ ᱠᱳᱰᱤᱯᱷᱟᱭ ᱟᱠᱟᱱᱟ᱾ ᱟᱫᱚ ᱚᱱᱮ ᱚᱱᱟ ᱞᱮᱠᱟᱛᱮ ᱟᱵᱚᱣᱟᱜ ᱡᱟᱦᱟᱸ ᱜᱤᱫᱽᱨᱟᱹ ᱡᱚᱱᱚᱢᱚᱜ ᱠᱷᱚᱱ ᱮᱛᱚᱦᱚᱵ ᱠᱟᱛᱮ ᱜᱩᱡᱩᱜ ᱵᱩᱨᱩ ᱦᱟᱹᱵᱤᱡ ᱡᱟᱦᱟᱸ ᱞᱮᱠᱟᱱᱟᱜ ᱟᱹᱱ ᱟᱹᱨᱤ ᱛᱟᱵᱚᱱ ᱢᱮᱱᱟᱜᱼᱟ, ᱥᱟᱱᱟᱢ ᱞᱮᱠᱟᱱᱟᱜ ᱜᱮ ᱚᱱᱟ ᱠᱚ ᱪᱟᱵᱟᱜᱼᱟ, ᱢᱟᱞᱚᱴᱚᱜᱼᱟ᱾ ᱟᱨ ᱦᱤᱱᱫᱩ ᱠᱚᱨᱚᱱ ᱥᱮ ᱦᱤᱱᱫᱩ ᱨᱟᱥᱴᱨᱚ ᱯᱨᱚᱵᱚᱨᱛᱚᱠ ᱠᱷᱟᱹᱛᱤᱨ ᱛᱮ ᱛᱮᱦᱮᱧ UCC ᱠᱚ ᱞᱟᱹᱜᱩᱭ ᱞᱟᱹᱜᱤᱫ᱾ ᱟᱫᱚ UCC ᱞᱟᱹᱜᱩᱜᱼᱟ ᱢᱟᱱᱮ ᱛᱮᱦᱮᱧ ᱜᱤᱫᱽᱨᱟᱹ ᱡᱚᱱᱚᱢᱚᱜ ᱠᱷᱚᱱ ᱮᱛᱚᱦᱚᱵ ᱠᱟᱛᱮ ᱵᱟᱯᱞᱟ, ᱵᱤᱦᱟ, ᱢᱚᱨᱱᱟ ᱜᱚᱨᱱᱟ ᱥᱟᱱᱟᱢ ᱞᱮᱠᱟᱱᱟᱜ ᱜᱮ ᱵᱟᱵᱽᱲᱮ ᱠᱚ ᱟᱹᱜᱩ ᱠᱟᱛᱮ ᱟᱵᱚ ᱥᱟᱱᱟᱢ ᱞᱮᱠᱟᱱᱟᱜ ᱠᱟᱹᱢᱤ ᱛᱚᱨᱟᱣ ᱦᱩᱭᱩᱜ ᱛᱟᱵᱚᱱᱟ᱾ ᱟᱨ ᱡᱩᱫᱤ ᱵᱟᱵᱚᱱ ᱟᱹᱜᱩ ᱠᱚᱣᱟ, ᱦᱚᱭᱛᱳ ᱚᱱᱟ ᱤᱫᱤ ᱠᱟᱛᱮ ᱦᱚᱸ ᱛᱟᱭᱚᱢ ᱫᱟᱨᱟᱢ ᱟᱨᱦᱚᱸ ᱪᱮᱫ ᱞᱮᱠᱟᱱᱟᱜ ᱱᱤᱭᱚᱢ ᱠᱚ ᱥᱮ ᱠᱟᱹᱱᱩᱱ ᱠᱚᱠᱚ ᱵᱮᱱᱟᱣᱟ᱾ ᱛᱚ ᱚᱱᱟ ᱠᱷᱟᱹᱛᱤᱨ ᱛᱮ ᱟᱵᱚ ᱱᱤᱛᱚᱝ ᱮᱛᱚᱦᱚᱵ ᱠᱷᱚᱱ ᱜᱮ ᱱᱚᱣᱟ ᱤᱫᱤ ᱠᱟᱛᱮ ᱯᱨᱚᱴᱮᱥᱴ ᱦᱩᱭᱩᱜ ᱛᱟᱵᱚᱱᱟ᱾ ᱟᱨ ᱪᱮᱫᱟᱜ ᱵᱟᱝᱢᱟ ᱡᱩᱫᱤ UCC ᱞᱟᱹᱜᱩᱜᱼᱟ, ᱟᱵᱚᱣᱟᱜ ᱡᱟᱦᱟᱸ FRA, forest right act, ᱚᱱᱟ ᱦᱚᱸ ᱵᱚᱱᱟᱫᱷᱤᱠᱟᱨ ᱟᱭᱤᱱ, ᱚᱱᱟ ᱪᱮᱛᱟᱱ ᱨᱮᱦᱚᱸ ᱞᱚᱜᱷᱩᱠᱚᱨᱚᱱ ᱦᱩᱭᱩᱜᱼᱟ ᱥᱮ ᱠᱷᱟᱨᱤᱡᱚᱜᱼᱟ᱾ ᱥᱟᱶᱛᱮ ᱵᱷᱟᱨᱚᱛ ᱫᱤᱥᱚᱢ ᱛᱟᱞᱟᱨᱮ ᱡᱟᱦᱟᱸ ᱟᱹᱫᱤᱵᱟᱹᱥᱤ ᱥᱮ ᱱᱩᱠᱩ SC ᱜᱟᱛᱟᱠ ᱪᱮᱛᱟᱱ ᱨᱮ ᱟᱵᱚᱣᱟᱜ ᱡᱩᱫᱤ ᱴᱚᱨᱪᱟᱨᱤᱝ ᱦᱩᱭᱩᱜᱼᱟ ᱥᱮ ᱢᱟᱱᱚᱥᱤᱠ ᱦᱩᱭᱩᱜ, ᱥᱟᱨᱤᱨᱤᱠ, ᱡᱩᱫᱤ ᱟᱵᱚ ᱠᱚ ᱴᱚᱨᱪᱟᱨ ᱵᱚᱱᱟ, ᱮᱱᱠᱷᱟᱱ ᱚᱱᱟ ᱞᱮᱠᱟᱛᱮ ST SC Atrocity Act 1989, ᱱᱚᱣᱟ ᱦᱚᱸ ᱠᱷᱟᱨᱤᱡᱚᱜᱼᱟ᱾ ᱥᱟᱶᱛᱮ ᱟᱵᱚ ᱡᱟᱦᱟᱸ ᱥᱤᱫᱩ ᱠᱟᱹᱱᱦᱩ, ᱪᱟᱸᱫᱽ ᱵᱷᱳᱭᱨᱚᱵ ᱟᱨ ᱯᱷᱩᱞᱳ ᱡᱷᱟᱱᱚ ᱛᱟᱠᱚᱣᱟᱜ ᱱᱮᱛᱨᱤᱛᱵ ᱛᱮ ᱡᱟᱦᱟᱸ 1855 ᱥᱟᱞ ᱨᱮ ᱦᱩᱞ ᱦᱩᱭ ᱞᱮᱱᱟ, ᱚᱱᱟ ᱞᱮᱠᱟᱛᱮ ᱡᱟᱦᱟᱸ ᱟᱵᱚ ᱵᱷᱟᱨᱚᱛ ᱥᱚᱨᱠᱟᱨ 1949 ᱥᱟᱞ ᱨᱮ SPT act, ᱡᱟᱦᱟᱸ ᱥᱟᱱᱛᱟᱞ ᱯᱟᱨᱜᱟᱱᱟ ᱴᱮᱱᱟᱱᱥᱤ ᱮᱠᱴ ᱮ ᱮᱢ ᱟᱠᱟᱣᱟᱫ ᱵᱚᱱᱟ, ᱥᱟᱶ ᱥᱟᱶᱛᱮ ᱟᱵᱚ ᱡᱟᱦᱟᱸ ᱪᱷᱚᱴᱱᱟᱜᱽᱯᱩᱨ ᱴᱮᱱᱟᱱᱥᱤ ᱮᱠᱴ ᱵᱤᱨᱥᱟ ᱢᱩᱱᱰᱟ ᱩᱞᱜᱩᱞᱟᱱ ᱛᱟᱞᱟᱛᱮ ᱟᱵᱚ ᱵᱚᱱ ᱧᱟᱢ ᱟᱠᱟᱫᱼᱟ, ᱛᱮᱦᱮᱧ ᱚᱱᱟ SPT act ᱟᱨ CNT act, ᱱᱚᱣᱟ ᱠᱤᱱ ᱦᱚᱸ ᱵᱟᱱᱟᱨ ᱠᱷᱟᱨᱤᱡᱚᱜᱼᱟ᱾ ᱟᱨ ᱟᱵᱚᱣᱟᱜ ᱦᱟᱥᱟ ᱢᱟᱹᱴᱤ ᱯᱟᱹᱦᱤᱞ ᱡᱟᱦᱟᱸ ᱵᱨᱤᱴᱤᱥ ᱯᱤᱨᱤᱭᱚᱰ ᱨᱮ ᱟᱵᱚ ᱫᱤᱠᱩ ᱯᱩᱥᱤ ᱠᱚ ᱮᱲᱮᱭᱮᱫ ᱵᱚᱱ ᱛᱟᱦᱮᱸᱫ, ᱨᱮᱡᱮᱫ ᱵᱚᱱ ᱛᱟᱦᱮᱸᱫ ᱠᱚ, ᱚᱱᱠᱟᱜᱮ ᱟᱵᱚ ᱴᱷᱮᱱ ᱠᱷᱚᱱᱟᱜ ᱟᱨᱦᱚᱸ ᱟᱵᱚ ᱡᱚᱠᱷᱚᱱ ᱛᱚᱠᱷᱚᱱ ᱠᱚ ᱨᱮᱡ ᱫᱟᱲᱮᱭᱟᱵᱚᱱᱟ ᱥᱮ ᱟᱠᱚ ᱠᱚ ᱦᱟᱛᱟᱣ ᱫᱟᱲᱮᱭᱟᱜ ᱛᱟᱵᱚᱱᱟ ᱡᱚᱢᱤ ᱡᱚᱢᱟ ᱴᱷᱮᱱ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ᱾ ᱛᱚ ᱚᱱᱮ ᱚᱱᱟ ᱠᱷᱟᱹᱛᱤᱨ ᱛᱮ ᱱᱤᱛᱚᱝ ᱟᱵᱚ UCC ᱵᱤᱨᱩᱫᱷ ᱨᱮ ᱥᱟᱱᱟᱢ ᱴᱚᱴᱷᱟ ᱨᱮᱜᱮ ᱜᱟᱨᱡᱟᱣ ᱞᱟᱹᱠᱛᱤᱜ ᱠᱟᱱᱟ, ᱥᱮ ᱱᱚᱣᱟ ᱯᱨᱚᱛᱤᱵᱟᱫ ᱯᱨᱚᱛᱤᱨᱳᱫᱷ ᱠᱚᱨᱟᱣ ᱞᱟᱹᱠᱛᱤᱜ ᱠᱟᱱᱟ᱾ ᱟᱫᱚ ᱚᱱᱟ ᱞᱮᱠᱟ ᱛᱮᱜᱮ ᱱᱟᱦᱟᱜ ᱯᱟᱨᱜᱟᱱᱟ ᱵᱟᱵᱟ ᱡᱟᱦᱟᱸᱭ ᱞᱟᱹᱭ ᱠᱮᱫ, ᱟᱨ ᱚᱱᱟ ᱞᱮᱠᱟ ᱛᱮᱜᱮ ᱦᱤᱡᱩᱜ ᱠᱟᱱ 27ᱥᱮ ᱡᱩᱞᱟᱭ, ᱢᱮᱱᱮᱫ ᱦᱤᱡᱩᱜ ᱠᱟᱱ ᱜᱩᱨᱩᱵᱟᱨ ᱦᱤᱞᱳᱜ ᱠᱚᱞᱭᱟᱱᱤ SDO ᱥᱟᱦᱮᱵᱽ ᱴᱷᱮᱱ ᱢᱟᱥ ᱰᱮᱯᱩᱴᱮᱥᱚᱱ ᱚᱨᱜᱟᱱᱟᱭᱤᱡᱽ ᱦᱩᱭᱩᱜ ᱠᱟᱱᱟ᱾ ᱱᱚᱣᱟ ᱱᱚᱫᱤᱭᱟ ᱡᱮᱞᱟ ᱨᱤᱱ ᱡᱟᱦᱟᱸ ᱛᱤᱱᱟᱹᱝ ᱯᱚᱼᱯᱚᱝᱲᱟ ᱢᱮᱱᱟᱜ ᱠᱚᱣᱟ, ᱠᱷᱮᱨᱣᱟᱞ ᱵᱤᱨᱟᱹᱫᱟᱹᱞᱤ ᱵᱚᱭᱦᱟ ᱢᱤᱥᱤ ᱠᱚ ᱢᱮᱱᱟᱜ ᱠᱚᱣᱟ, ᱥᱟᱱᱟᱢ ᱠᱚᱜᱮ ᱪᱤᱴᱷᱤ ᱪᱟᱯᱟᱴᱤ ᱥᱟᱶ ᱥᱟᱶᱛᱮ ᱛᱮᱦᱮᱧ ᱢᱟᱭᱠᱤᱝ ᱯᱨᱚᱪᱟᱨ ᱛᱟᱞᱟᱛᱮ ᱡᱚᱛᱚ ᱠᱚ ᱪᱮᱸᱜᱷᱟ ᱦᱩᱭᱩᱜᱼᱟ, ᱡᱚᱛᱚ ᱠᱚ ᱮᱵᱷᱮᱱ ᱦᱩᱭᱩᱜᱼᱟ, ᱡᱟᱛᱮ ᱤᱱᱟᱹ ᱦᱤᱞᱳᱜ ᱥᱟᱸᱜᱮ ᱠᱷᱚᱱ ᱥᱟᱸᱜᱮ ᱦᱚᱲ ᱦᱮᱡ ᱠᱟᱛᱮ ᱟᱵᱚ ᱱᱚᱣᱟ UCC ᱵᱤᱨᱩᱫᱽ ᱨᱮ ᱢᱮᱢᱳᱨᱟᱱᱰᱟᱢ ᱮᱢ ᱛᱟᱞᱟᱛᱮ ᱞᱚ ᱠᱚᱢᱤᱥᱚᱱ ᱚᱯᱷ ᱤᱱᱰᱤᱭᱟ ᱥᱟᱶᱛᱮ ᱨᱟᱥᱴᱨᱚᱯᱚᱛᱤ ᱟᱨ ᱯᱨᱚᱫᱷᱟᱱ ᱢᱚᱱᱛᱨᱤ ᱴᱷᱮᱱ ᱢᱮᱢᱳᱨᱟᱱᱰᱟᱢ ᱵᱚᱱ ᱮᱢ ᱵᱷᱮᱡᱟᱭᱟ ᱛᱷᱨᱩ SDO Kalyani. ᱛᱚ ᱜᱚᱢᱠᱮ, ᱡᱩᱫᱤ ᱵᱚᱱ ᱧᱮᱞ ᱠᱷᱟᱱ, ᱦᱚᱱᱚᱛ ᱯᱟᱦᱴᱟ ᱠᱷᱚᱱ, ᱢᱮᱱᱮᱫ ᱫᱚ ᱱᱚᱫᱤᱭᱟ ᱡᱮᱞᱟ ᱯᱟᱦᱴᱟ ᱠᱷᱚᱱ ᱮᱢ ᱢᱟ ᱦᱩᱭᱩᱜ ᱠᱟᱱᱟ, ᱢᱮᱱᱠᱷᱟᱱ ᱱᱚᱣᱟ ᱯᱚᱥᱪᱤᱢ ᱵᱟᱝᱞᱟ ᱯᱚᱱᱚᱛ ᱯᱟᱦᱴᱟ ᱠᱷᱚᱱ ᱥᱮᱱᱴᱨᱟᱞᱟᱜ, ᱢᱮᱱᱫᱚ ᱨᱟᱡᱽᱡᱚᱵᱮᱯᱤ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱱᱮ ᱜᱟᱭᱤᱰᱞᱟᱭᱤᱱ ᱥᱮ ᱪᱮᱫ ᱞᱮᱠᱟ ᱠᱟᱹᱢᱤ ᱦᱚᱨᱟ ᱦᱚᱛᱮᱜᱼᱟ? ᱡᱩᱫᱤᱭᱳ ᱱᱚᱣᱟ ᱰᱮᱯᱩᱴᱮᱥᱚᱱ ᱨᱮᱱᱟᱜ ᱢᱮᱱ ᱢᱩᱪᱟᱹᱫ ᱢᱟᱦᱟ ᱫᱚ 28 ᱡᱩᱞᱟᱭ, ᱛᱚ ᱚᱱᱠᱟ ᱞᱮᱠᱟᱛᱮ ᱪᱮᱫ ᱞᱮᱠᱟᱱᱟᱜ ᱠᱟᱹᱢᱤ ᱦᱚᱨᱟ ᱠᱮᱴᱮᱡ ᱥᱟᱺᱦᱤᱡ ᱫᱚᱦᱚ ᱦᱩᱭᱩᱜ ᱠᱟᱱᱟ? ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱱᱚᱣᱟ ᱜᱮ ᱱᱤᱨᱫᱮᱥ ᱮᱢ ᱟᱠᱟᱱᱟ ᱡᱮ ᱱᱚᱣᱟ UCC ᱵᱤᱨᱩᱫᱽ ᱨᱮ ᱟᱵᱚ ᱯᱟᱨᱥᱳᱱᱟᱞᱤ ᱡᱟᱦᱟᱸ ᱞᱤᱝᱠ ᱠᱚ ᱮᱢ ᱟᱠᱟᱫ, ᱚᱱᱟ ᱞᱤᱝᱠ ᱟᱫᱷᱟᱨ ᱛᱮ ᱟᱵᱚ ᱯᱩᱭᱞᱩ ᱵᱚᱱ ᱯᱨᱚᱴᱮᱥᱴ ᱢᱟ ᱡᱮ ᱟᱞᱮ ᱱᱚᱣᱟ ᱠᱟᱹᱱᱩᱱ ᱥᱮ UCC ᱥᱮ ᱤᱭᱩᱱᱤᱯᱷᱚᱨᱢ ᱥᱤᱵᱷᱤᱞ ᱠᱳᱰ ᱢᱮᱱᱮᱫ ᱠᱟᱞᱟ ᱠᱟᱹᱱᱩᱱ ᱫᱚ ᱵᱟᱞᱮ ᱞᱟᱹᱜᱩ ᱦᱚᱪᱚᱣᱟᱜᱼᱟ, ᱱᱚᱣᱟ ᱵᱚᱱ ᱮᱢᱟ ᱯᱨᱚᱛᱷᱚᱢ᱾ ᱟᱨ ᱫᱤᱛᱤᱭᱚ ᱠᱟᱛᱷᱟ ᱦᱩᱭᱩᱜ ᱠᱟᱱᱟ ᱟᱯᱟᱱ ᱟᱹᱯᱤᱱ ᱰᱤᱥᱴᱨᱤᱠ ᱨᱮ, ᱰᱤᱥᱴᱨᱤᱠ ᱞᱮᱵᱷᱮᱞ ᱨᱮ ᱱᱚᱣᱟ ᱵᱤᱨᱩᱫᱽ ᱨᱮ ᱦᱚᱭ ᱨᱤᱯᱨᱮᱡᱮᱱᱴᱮᱴᱤᱵᱷ ᱰᱮᱯᱩᱴᱮᱥᱚᱱ ᱭᱟ ᱢᱟᱥ ᱰᱮᱯᱩᱴᱮᱥᱚᱱ ᱛᱟᱞᱟᱛᱮ ᱟᱵᱚ ᱱᱚᱣᱟ ᱯᱨᱚᱛᱤᱵᱟᱫ ᱥᱮ ᱯᱨᱚᱛᱤᱨᱳᱫᱷ ᱵᱚᱱ ᱠᱚᱨᱟᱣ ᱢᱟ᱾ ᱟᱫᱚ ᱚᱱᱟ ᱞᱮᱠᱟᱛᱮ ᱱᱟᱦᱟᱜ ᱠᱤᱪᱷᱤ ᱠᱤᱪᱷᱤ ᱡᱮᱞᱟ ᱨᱮᱫᱚ ᱱᱤᱛᱚᱜ ᱠᱚᱭᱮᱠ ᱫᱤᱱ ᱞᱟᱦᱟᱨᱮ ᱟᱵᱚ ᱵᱚᱱ ᱧᱮᱞ ᱠᱮᱜᱼᱟ, ᱡᱮᱢᱚᱱ ᱵᱟᱸᱠᱩᱲᱟ ᱠᱚᱨᱮ ᱥᱮ ᱵᱚᱨᱫᱷᱚᱢᱟᱱ ᱠᱚᱨᱮ, ᱱᱚᱣᱟ ᱠᱚᱨᱮ ᱢᱟᱥ ᱰᱮᱯᱩᱴᱮᱥᱚᱱ ᱚᱨᱜᱟᱱᱟᱭᱤᱡᱽ ᱛᱟᱞᱟᱛᱮ ᱡᱚᱵᱚᱨᱫᱚᱥᱛ ᱟᱠᱚ ᱱᱚᱣᱟ UCC ᱵᱤᱨᱩᱫᱽ ᱨᱮᱠᱚ ᱵᱤᱨᱳᱫᱷ ᱟᱠᱟᱜᱼᱟ ᱥᱮ ᱯᱨᱚᱫᱚᱨᱥᱚᱱ ᱠᱚ ᱫᱮᱠᱷᱟᱣ ᱟᱠᱟᱜᱼᱟ᱾ ᱛᱚ ᱚᱱᱟ ᱞᱮᱠᱟ ᱛᱮᱜᱮ ᱟᱵᱚ ᱦᱚᱸ ᱦᱤᱡᱩᱜ ᱠᱟᱱ 27 ᱛᱟᱹᱨᱤᱠᱷ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱯᱟᱦᱴᱟ ᱠᱷᱚᱱᱟᱜ ᱡᱚᱵᱚᱨᱫᱚᱥᱛ ᱨᱮᱞᱤ ᱛᱟᱞᱟᱛᱮ ᱥᱮᱱ ᱠᱟᱛᱮ ᱢᱟᱥ ᱰᱮᱯᱩᱴᱮᱥᱚᱱ ᱛᱟᱞᱟ ᱠᱷᱚᱱᱟᱜ ᱢᱮᱢᱳᱨᱟᱱᱰᱟᱢ ᱟᱵᱚ ᱱᱩᱠᱩ ᱞᱚ ᱠᱚᱢᱤᱥᱚᱱ ᱥᱮ ᱯᱨᱮᱥᱤᱰᱮᱱᱴ ᱚᱯᱷ ᱤᱱᱰᱤᱭᱟ ᱥᱮ ᱯᱨᱟᱭᱤᱢ ᱢᱤᱱᱤᱥᱴᱟᱨ ᱚᱯᱷ ᱤᱱᱰᱤᱭᱟ ᱠᱚᱴᱷᱮᱱ ᱟᱵᱚ ᱵᱚᱱ ᱵᱷᱮᱡᱟᱭᱟ ᱡᱮ ᱮᱠ ᱠᱟᱞᱟ ᱠᱟᱹᱱᱩᱱ ᱟᱜᱟᱨ ᱞᱟᱜᱮᱜᱟ ᱛᱚ ᱦᱟᱢ ᱫᱩᱱᱤᱭᱟ ᱢᱮ ᱟᱜᱽ ᱞᱟᱜᱟ ᱫᱮᱝᱜᱮ᱾ ᱪᱮᱫᱟᱜ ᱟᱵᱚ ᱡᱚᱛᱚ ᱵᱚᱱ ᱵᱟᱲᱟᱭ ᱜᱮᱭᱟ ᱡᱮ ᱱᱚᱣᱟ ᱠᱟᱞᱟ ᱠᱟᱹᱱᱩᱱ ᱢᱮᱱᱟ ᱟᱵᱚ ᱠᱚ ᱞᱟᱹᱜᱤᱫ ᱫᱚ ᱢᱚᱛ ᱠᱟ ᱯᱷᱟᱱᱫᱟ ᱦᱮ᱾ ᱛᱚ ᱚᱱᱟ ᱠᱷᱟᱹᱛᱤᱨ ᱛᱮ ᱟᱵᱚ ᱱᱚᱣᱟ ᱮᱱᱤ ᱦᱟᱣ ᱯᱨᱚᱴᱮᱥᱴ ᱦᱩᱭᱩᱜ ᱜᱮ ᱛᱟᱵᱚᱱᱟ, ᱟᱨ ᱵᱟᱝᱠᱷᱟᱱ ᱦᱤᱱᱫᱩ ᱨᱟᱥᱴᱨᱚ ᱵᱮᱱᱟᱣ ᱞᱟᱹᱜᱤᱫ ᱵᱟᱲᱦᱟᱣᱟ ᱠᱚ ᱧᱟᱢᱟ᱾ ᱛᱚ ᱱᱚᱜᱼᱚᱭ ᱵᱚᱱ ᱟᱸᱡᱚᱢ ᱠᱮᱜᱼᱟ ᱱᱚᱫᱤᱭᱟ ᱡᱮᱞᱟ ᱯᱟᱦᱴᱟ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱨᱥᱮᱛ ᱜᱚᱢᱠᱮ, ᱢᱟᱱᱚᱛᱟᱱ ᱢᱟᱹᱡᱷᱤ ᱵᱟᱵᱟ ᱥᱟᱶᱛᱮ ᱜᱚᱰᱮᱛ ᱵᱟᱵᱟ ᱠᱟᱛᱷᱟ ᱚᱱᱩᱥᱟᱨᱮ ᱵᱩᱡᱷᱟᱹᱣ ᱮᱱᱟ ᱡᱮ ᱛᱤᱥ ᱦᱚᱸ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ ᱫᱚ ᱱᱚᱣᱟ UCC ᱠᱚᱠᱷᱚᱱᱳ ᱵᱟᱭ ᱥᱚᱢᱚᱨᱛᱷᱚᱱᱟ ᱥᱮ ᱵᱟᱭ ᱥᱟᱭ ᱜᱚᱴᱟᱣᱟ᱾ ᱚᱱᱟ ᱠᱷᱟᱹᱛᱤᱨ ᱠᱤᱱᱛᱩ ᱡᱮ ᱵᱷᱟᱵᱮ ᱯᱚᱥᱪᱤᱢ ᱵᱟᱝᱞᱟ ᱯᱚᱱᱚᱛ ᱵᱮᱯᱤ ᱵᱤᱨᱳᱫᱷ ᱥᱮ ᱡᱟᱸᱜᱮ ᱫᱟᱨᱟᱢ ᱠᱟᱹᱢᱤ ᱦᱚᱨᱟᱭ ᱦᱟᱛᱟᱣ ᱠᱟᱜᱼᱟ, ᱴᱷᱤᱠ ᱚᱱᱠᱟ ᱜᱮ ᱠᱤᱱᱛᱩ ᱫᱟᱨᱟᱭ ᱠᱟᱱ 27ᱥᱮ ᱡᱩᱞᱟᱭ ᱠᱤᱱᱛᱩ ᱱᱚᱝᱠᱟ ᱜᱮ ᱡᱟᱸᱜᱮ ᱫᱟᱨᱟᱢ ᱥᱮ ᱠᱚᱞᱭᱟᱱᱤ SDO ᱴᱷᱮᱱ ᱰᱮᱯᱩᱴᱮᱥᱚᱱ ᱮᱢ ᱛᱟᱞᱟᱛᱮ ᱱᱚᱣᱟ ᱵᱤᱨᱳᱫᱷ ᱥᱮ ᱡᱟᱸᱜᱮ ᱫᱟᱨᱟᱢᱮ ᱪᱮᱥᱴᱟᱭᱟ, ᱚᱱᱟᱜᱮ ᱠᱟᱹᱢᱤ ᱦᱚᱨᱟᱭ ᱫᱚᱦᱚ ᱟᱠᱟᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱯᱟᱦᱴᱟ ᱠᱷᱚᱱ᱾ ᱟᱯᱮ ᱯᱮ ᱧᱮᱞ ᱧᱟᱢᱮᱫ ᱮᱥᱤᱭᱟᱱ ᱴᱨᱟᱭᱤᱵᱽ ᱱᱤᱭᱩᱡᱽ ᱪᱮᱱᱮᱞ ᱯᱟᱦᱴᱟ ᱠᱷᱚᱱ ᱤᱧ ᱫᱮᱵᱟᱥᱤᱥ ᱥᱚᱨᱮᱱ, ᱡᱚᱦᱟᱨ᱾